ᱡᱚᱦᱟᱨ ᱜᱮ ᱜᱟᱛᱮ ᱠᱚ, ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ, ᱫᱟᱢᱤᱱᱤ ᱠᱚ ᱨᱮᱭᱟᱜ ᱧᱩᱛᱩᱢᱟᱱ ᱟᱛᱳ ᱫᱚ ᱪᱮᱫ ᱠᱚ ᱛᱟᱦᱮᱸ ᱠᱟᱱᱟ? ᱛᱮᱞᱟ, ᱥᱚᱜᱚᱲᱵᱷᱟᱝᱜᱟ, ᱟᱢᱲᱟᱯᱟᱲᱟ, ᱯᱟᱰᱮᱨ ᱠᱚᱞᱦᱟ, ᱞᱤᱴᱤᱯᱟᱲᱟ, ᱯᱤᱯᱨᱟᱹ, ᱟᱢᱲᱟᱜᱟᱹᱪᱷᱤ, ᱵᱟᱲᱦᱮᱴ, ᱵᱷᱚᱜᱽᱱᱟᱰᱤ, ᱥᱤᱞᱤᱝᱡᱤ, ᱥᱤᱢᱟᱹᱞᱫᱷᱟᱯ, ᱥᱚᱝᱜᱨᱟᱢᱯᱩᱨ, ᱱᱟᱣᱟᱰᱤ, ᱵᱟᱹᱵᱩᱯᱩᱨ, ᱵᱟᱥᱠᱚᱞᱤ, ᱵᱟᱹᱱᱤᱭᱟᱹᱜᱟᱸᱣ, ᱵᱟᱨᱚᱢᱟᱹᱥᱤᱭᱟᱹ, ᱵᱟᱨᱠᱚᱯᱮ, ᱵᱮᱞᱯᱟᱛᱟ, ᱵᱟᱣᱥᱤ, ᱵᱟᱨᱤᱥᱴᱟᱬ, ᱵᱚᱨᱤᱭᱳ, ᱵᱚᱨᱤᱱᱫᱷᱟᱵᱚᱱᱤ, ᱜᱳᱯᱤᱱᱟᱛᱷ ᱠᱟᱱᱫᱟᱨ᱾ 2 ᱱᱚᱢᱵᱚᱨ, 1891 ᱨᱮ ᱫᱟᱢᱤᱱᱤ ᱠᱚ ᱨᱮ ᱛᱤᱱᱟᱹᱜ ᱦᱚᱲ ᱟᱛᱳ ᱛᱟᱦᱮᱸ ᱠᱟᱱᱟ? ᱚᱯᱥᱮᱱ A ᱨᱮ ᱢᱮᱱᱟᱜᱼᱟ 1473 ᱜᱚᱴᱟᱝ, B ᱨᱮ ᱢᱮᱱᱟᱜᱼᱟ 1460 ᱜᱚᱴᱟᱝ, C ᱨᱮ ᱢᱮᱱᱟᱜᱼᱟ 900 ᱜᱚᱴᱟᱝ, D ᱨᱮ ᱢᱮᱱᱟᱜᱼᱟ 2000 ᱜᱚᱴᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, 1473 ᱜᱚᱴᱟᱝ᱾ 3 ᱱᱚᱢᱵᱚᱨ, ᱛᱤᱞᱟᱹᱭᱵᱟᱹᱱᱤ ᱨᱮᱱ ᱥᱩᱵᱟᱹᱣᱟᱜ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱢᱩᱱᱤ ᱯᱟᱨᱜᱟᱱᱟ, B ᱨᱮ ᱢᱮᱱᱟᱜᱼᱟ ᱥᱟᱢ ᱯᱟᱨᱜᱟᱱᱟ, C ᱨᱮ ᱢᱮᱱᱟᱜᱼᱟ ᱨᱟᱢ ᱯᱟᱨᱜᱟᱱᱟ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱟᱢ ᱯᱟᱨᱜᱟᱱᱟ᱾ 4 ᱱᱚᱢᱵᱚᱨ, ᱚᱠᱚᱭᱟᱜ ᱠᱩᱨᱩᱢᱩᱴᱩ ᱟᱹᱭᱩᱨ ᱛᱮ ᱦᱚᱲ ᱦᱚᱯᱚᱱ ᱠᱚᱫᱚ ᱱᱟᱨᱟᱭᱚᱱᱯᱩᱨ ᱵᱟᱡᱟᱨ ᱠᱚ ᱞᱩᱴ ᱞᱮᱫᱟ? ᱚᱯᱥᱮᱱ A ᱨᱮ ᱢᱮᱱᱟᱜᱼᱟ ᱥᱟᱢ ᱯᱟᱨᱜᱟᱱᱟ, B ᱨᱮ ᱢᱮᱱᱟᱜᱼᱟ ᱨᱟᱢ ᱯᱟᱨᱜᱟᱱᱟ, C ᱨᱮ ᱢᱮᱱᱟᱜᱼᱟ ᱢᱩᱱᱱᱤ ᱯᱟᱨᱜᱟᱱᱟ, D ᱨᱮ ᱢᱮᱱᱟᱜᱼᱟ ᱜᱟᱨᱵᱷᱩ ᱢᱟᱹᱡᱷᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱥᱟᱢ ᱯᱟᱨᱜᱟᱱᱟ᱾ 5 ᱱᱚᱢᱵᱚᱨ, ᱥᱤᱫᱩ ᱢᱩᱨᱢᱩ ᱛᱟᱠᱚ ᱨᱮᱱ ᱵᱟᱵᱟ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱜᱟᱱᱱᱩ ᱢᱩᱨᱢᱩ, B ᱨᱮ ᱢᱮᱱᱟᱜᱼᱟ ᱪᱩᱱᱱᱩ ᱢᱩᱨᱢᱩ, C ᱨᱮ ᱢᱮᱱᱟᱜᱼᱟ ᱡᱟᱱᱱᱩ ᱢᱩᱨᱢᱩ, D ᱨᱮ ᱢᱮᱱᱟᱜᱼᱟ ᱢᱟᱱᱱᱩ ᱢᱩᱨᱢᱩ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱪᱩᱱᱱᱩ ᱢᱩᱨᱢᱩ᱾ 6 ᱱᱚᱢᱵᱚᱨ, ᱪᱩᱱᱱᱩ ᱢᱩᱨᱢᱩ ᱫᱚ ᱚᱠᱟ ᱟᱛᱳ ᱨᱮᱱ ᱦᱚᱲᱮ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱯᱤᱯᱨᱟᱹ, B ᱨᱮ ᱢᱮᱱᱟᱜᱼᱟ ᱞᱤᱴᱤᱯᱟᱲᱟ, C ᱨᱮ ᱢᱮᱱᱟᱜᱼᱟ ᱥᱤᱢᱟᱹᱞᱫᱷᱟᱯ, D ᱨᱮ ᱢᱮᱱᱟᱜᱼᱟ ᱵᱷᱚᱜᱽᱱᱟᱰᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱥᱤᱢᱟᱹᱞ ᱫᱷᱟᱯ᱾ 7 ᱱᱚᱢᱵᱚᱨ, ᱱᱤᱛᱚᱜ ᱵᱷᱚᱜᱽᱱᱟᱰᱤ ᱫᱚ ᱚᱠᱟ ᱡᱤᱞᱟ ᱨᱮ ᱢᱮᱱᱟᱜᱼᱟ? ᱚᱯᱥᱮᱱ A ᱨᱮ ᱢᱮᱱᱟᱜᱼᱟ ᱯᱟᱹᱠᱩᱲ, B ᱨᱮ ᱢᱮᱱᱟᱜᱼᱟ ᱜᱳᱰᱰᱟ, C ᱨᱮ ᱢᱮᱱᱟᱜᱼᱟ ᱥᱟᱦᱮᱵᱽᱜᱚᱸᱡᱽ, D ᱨᱮ ᱢᱮᱱᱟᱜᱼᱟ ᱫᱩᱢᱠᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, Sahebganj. 8 ᱱᱚᱢᱵᱚᱨ, ᱥᱤᱫᱩ ᱢᱩᱨᱢᱩ ᱫᱚ ᱵᱟᱯᱞᱟ ᱜᱮᱭ ᱛᱟᱦᱮᱸ ᱠᱟᱱᱟ ᱥᱮ ᱰᱟᱺᱜᱩᱣᱟᱹ ᱜᱮ? ᱚᱯᱥᱮᱱ A ᱨᱮ ᱢᱮᱱᱟᱜᱼᱟ ᱰᱟᱺᱜᱩᱣᱟᱹ, B ᱨᱮ ᱢᱮᱱᱟᱜᱼᱟ ᱵᱟᱯᱞᱟ, C ᱨᱮ ᱢᱮᱱᱟᱜᱼᱟ ᱪᱷᱟᱹᱰᱣᱟᱹ, D ᱨᱮ ᱢᱮᱱᱟᱜᱼᱟ ᱫᱤᱥᱚᱢ ᱰᱟᱺᱜᱩᱣᱟᱹ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱵᱟᱯᱞᱟ ᱜᱮ᱾ 9 ᱱᱚᱢᱵᱚᱨ, ᱥᱤᱫᱩ ᱢᱩᱨᱢᱩ ᱨᱮᱱ ᱫᱚ ᱛᱤᱱᱟᱹᱜ ᱜᱤᱫᱽᱨᱟᱹ ᱠᱚ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱢᱤᱫᱴᱟᱝ, B ᱨᱮ ᱢᱮᱱᱟᱜᱼᱟ ᱵᱟᱨᱭᱟ, C ᱨᱮ ᱢᱮᱱᱟᱜᱼᱟ ᱯᱮᱭᱟ, D ᱨᱮ ᱢᱮᱱᱟᱜᱼᱟ ᱯᱩᱱᱭᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱵᱟᱨᱭᱟ᱾ 10 ᱱᱚᱢᱵᱚᱨ, ᱜᱤᱫᱽᱨᱟᱹ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱱᱟᱨᱟᱭᱚᱱ ᱢᱩᱨᱢᱩ ᱟᱨ ᱛᱤᱨᱢᱩ ᱢᱩᱨᱢᱩ᱾ ᱜᱟᱛᱮ ᱠᱚ, ᱡᱩᱫᱤ ᱱᱤᱛ ᱦᱟᱹᱵᱤᱡ ᱵᱷᱤᱰᱤᱭᱳ ᱯᱮ ᱧᱮᱞᱮᱫ ᱠᱟᱱ ᱠᱷᱟᱡ, ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾